ᱡᱚᱦᱟᱨ ᱜᱮ, ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱚ ᱱᱤᱭᱟᱹ ᱢᱟᱲᱟᱝ ᱵᱷᱤᱰᱤᱭᱳ ᱨᱮᱵᱚᱱ ᱧᱮᱞ ᱞᱮᱫᱟ ᱡᱮ ᱛᱚᱱᱚᱝ ᱯᱟᱹᱨᱤᱥ ᱟᱹᱲᱟᱹ ᱚᱠᱟ ᱵᱚ ᱢᱮᱛᱟᱜᱼᱟ᱾ ᱛᱮᱦᱮᱧ ᱫᱚᱵᱚᱱ ᱥᱮᱬᱟᱭᱟ ᱜᱟᱱᱟᱰ ᱯᱟᱹᱨᱤᱥ ᱟᱹᱲᱟᱹ, ᱡᱟᱦᱟᱸ ᱫᱚ ᱯᱟᱹᱨᱤᱥ ᱦᱟᱹᱴᱤᱧ ᱨᱮᱱᱟᱜ ᱵᱷᱤᱰᱤᱭᱳ ᱪᱟᱞᱟᱜ ᱠᱟᱱ ᱛᱟᱵᱚᱱᱟ, ᱱᱚᱣᱟ ᱜᱟᱱᱟᱰ ᱯᱟᱹᱨᱤᱥ᱾ ᱛᱚᱵᱮ ᱯᱳᱭᱞᱳ ᱨᱮᱵᱚᱱ ᱧᱮᱞᱟ ᱜᱟᱱᱟᱰ ᱯᱟᱹᱨᱤᱥ ᱚᱠᱟ ᱵᱚ ᱢᱮᱛᱟᱜᱼᱟ᱾ ᱜᱟᱱᱟᱰ ᱯᱟᱹᱨᱤᱥ ᱱᱚᱣᱟ ᱫᱚᱵᱚᱱ ᱢᱮᱛᱟᱜᱼᱟ, ᱪᱚᱞᱚ ᱯᱳᱭᱞᱳ ᱤᱭᱟᱹ ᱨᱮᱜᱮ ᱵᱚᱱ ᱪᱟᱞᱟᱣ ᱞᱮᱱ ᱜᱮ ᱡᱮ ᱜᱟᱱᱟᱰ ᱯᱟᱹᱨᱤᱥ ᱫᱚ ᱚᱠᱟ ᱵᱚ ᱢᱮᱛᱟᱜ ᱠᱟᱱᱟ᱾ ᱟᱭᱟᱛ ᱨᱮ ᱡᱟᱦᱟᱸ ᱟᱹᱲᱟᱹ ᱢᱤᱫᱴᱟᱝ ᱟᱹᱲᱟᱹ ᱛᱩᱞᱩᱡ ᱟᱨ ᱢᱤᱫᱴᱟᱝ ᱟᱹᱲᱟᱹ ᱠᱤᱱ ᱮ ᱜᱟᱹᱴ ᱢᱤᱫᱟ ᱟᱨ ᱟᱭᱟᱛ ᱥᱚᱜᱚᱲ ᱥᱟᱺᱦᱤᱡ ᱮ ᱵᱮᱱᱟᱣᱟ, ᱚᱱᱠᱟᱱᱟᱜ ᱜᱟᱹᱴ ᱟᱹᱱᱤᱡ ᱟᱹᱲᱟᱹ ᱜᱮ ᱜᱟᱱᱟᱰ ᱯᱟᱹᱨᱤᱥ ᱟᱹᱲᱟᱹ ᱵᱚ ᱢᱮᱛᱟᱜ ᱠᱟᱱᱟ᱾ ᱱᱚᱰᱮ ᱟᱨ ᱢᱤᱫ ᱫᱷᱟᱣ ᱵᱚᱱ ᱟᱸᱡᱚᱢ ᱜᱚᱫ ᱠᱟᱜ ᱞᱮᱜᱮ᱾ ᱟᱭᱟᱛ ᱨᱮ ᱥᱮ ᱟᱭᱟᱛ ᱨᱮᱭᱟᱜ ᱡᱟᱦᱟᱸ ᱟᱹᱲᱟᱹ ᱢᱤᱫᱴᱟᱝ ᱟᱹᱲᱟᱹ ᱛᱩᱞᱩᱡ ᱟᱨ ᱢᱤᱫᱴᱟᱝ ᱟᱹᱲᱟᱹ ᱠᱤᱱ ᱮ ᱜᱟᱹᱴ ᱢᱤᱫᱟ ᱟᱨ ᱟᱭᱟᱛ ᱥᱚᱜᱚᱲ ᱥᱟᱺᱦᱤᱡ ᱮ ᱵᱮᱱᱟᱣᱟ, ᱚᱱᱠᱟᱱᱟᱜ ᱜᱟᱹᱴ ᱟᱹᱱᱤᱡ ᱟᱹᱲᱟᱹ ᱜᱮ ᱜᱟᱱᱟᱰ ᱯᱟᱹᱨᱤᱥ ᱟᱹᱲᱟᱹ ᱵᱚ ᱢᱮᱛᱟᱜ ᱠᱟᱱᱟ᱾ ᱡᱮᱞᱮᱠᱟ ᱱᱚᱰᱮ ᱠᱤᱪᱷᱩ ᱜᱟᱱ ᱢᱮᱱᱟᱜᱼᱟ, ᱢᱮᱱᱟᱜᱼᱟ ᱨᱮ, ᱨᱮᱭᱟᱜ, ᱚᱜ, ᱤᱡ, ᱛᱮ, ᱛᱮᱭᱟᱜ, ᱠᱮ, ᱦᱚᱸ, ᱴᱷᱮᱱ, ᱴᱷᱮᱱᱟᱜ ᱥᱮ ᱴᱷᱮᱱ ᱠᱷᱚᱱ, ᱨᱤᱱ, ᱨᱤᱱᱤᱡ, ᱨᱮᱭᱟᱜ, ᱮᱢᱟᱱ ᱮᱢᱟᱱ᱾ ᱟᱫᱚ ᱱᱚᱜᱼᱚᱭ ᱡᱮ ᱜᱟᱱᱟᱰ ᱯᱟᱹᱨᱤᱥ ᱤᱭᱟᱹ ᱵᱚᱱ ᱥᱮᱬᱟᱣ ᱠᱮᱫᱟ᱾ ᱛᱟᱦᱚᱞᱮ ᱜᱟᱱᱟᱰ ᱯᱟᱹᱨᱤᱥ ᱱᱤᱭᱮ ᱢᱤᱫ ᱵᱟᱨ ᱠᱟᱛᱷᱟ ᱵᱚᱱ ᱟᱸᱡᱚᱢ ᱜᱚᱫ ᱠᱟᱜ ᱞᱮᱜᱮ᱾ ᱦᱚᱸᱜᱼᱚᱭ ᱡᱮ ᱜᱟᱱᱟᱰ ᱯᱟᱹᱨᱤᱥ ᱵᱚᱱ ᱥᱮᱬᱟ ᱠᱮᱫᱟ, ᱱᱚᱣᱟ ᱜᱟᱱᱟᱰ ᱯᱟᱹᱨᱤᱥ ᱫᱚ ᱥᱟᱱᱛᱟᱲᱤ ᱯᱟᱹᱨᱥᱤ ᱨᱮ ᱱᱚᱝᱠᱟᱱ ᱟᱭᱢᱟ ᱟᱹᱲᱟᱹ ᱢᱮᱱᱟᱜᱼᱟ, ᱡᱟᱦᱟᱸ ᱫᱚ ᱮᱴᱟᱜ ᱟᱹᱲᱟᱹ ᱥᱟᱶ ᱜᱟᱸᱴ ᱢᱤᱫ ᱠᱟᱛᱮᱫ ᱟᱭᱟᱛ ᱨᱮᱭᱟᱜ ᱡᱚᱛᱷᱟᱛ ᱟᱹᱭᱠᱟᱹᱣ ᱥᱮ ᱵᱷᱟᱵᱽ ᱮ ᱯᱷᱚᱴᱮᱞᱟ᱾ ᱨᱚᱱᱚᱲ ᱨᱮᱫᱚ ᱱᱚᱝᱠᱟᱱᱟᱜ ᱟᱹᱲᱟᱹ ᱫᱚ ᱜᱟᱱᱟᱰ ᱯᱟᱹᱨᱤᱥ ᱟᱹᱲᱟᱹ ᱵᱚ ᱢᱮᱛᱟᱜ ᱠᱟᱱᱟ᱾ ᱦᱮᱸ, ᱱᱚᱜᱼᱚᱭ ᱡᱮ ᱱᱚᱰᱮᱱᱟᱜ ᱥᱚᱝᱜᱟ ᱨᱮ ᱡᱟᱦᱟᱸ ᱵᱚᱱ ᱧᱮᱞ ᱠᱮᱫ ᱡᱟᱦᱟᱸ ᱞᱮᱠᱟ, ᱚᱱᱠᱟ ᱜᱮ ᱢᱮᱱ ᱦᱚᱪᱚ ᱠᱮᱫᱟ᱾ ᱚᱱᱠᱟᱜᱮ ᱥᱟᱱᱛᱟᱲᱤ ᱯᱟᱹᱨᱥᱤ ᱨᱮ ᱟᱭᱢᱟ ᱱᱚᱝᱠᱟᱱ ᱟᱹᱲᱟᱹ ᱢᱮᱱᱟᱜᱼᱟ, ᱡᱟᱦᱟᱸ ᱫᱚ ᱱᱚᱣᱟ ᱟᱹᱲᱟᱹ ᱛᱮ ᱜᱟᱹᱴ ᱠᱟᱛᱮᱫ ᱢᱤᱫᱴᱟᱝ ᱡᱚᱛᱷᱟᱛ ᱟᱹᱲᱟᱹ ᱮ ᱵᱮᱱᱟᱣ ᱦᱚᱪᱚᱭᱟ, ᱚᱱᱠᱟᱱᱟᱜ ᱜᱮ ᱜᱟᱱᱟᱴ ᱯᱟᱹᱨᱤᱥ ᱟᱹᱲᱟᱹ ᱵᱚᱱ ᱢᱮᱛᱟᱜ ᱠᱟᱱᱟ᱾ ᱡᱮᱢᱚᱱ ᱫᱟᱭᱠᱟ ᱨᱮ ᱢᱮᱱᱟᱜᱼᱟ ᱱᱚᱰᱮ, 1 ᱱᱚᱢᱵᱚᱨ ᱫᱟᱭᱠᱟ ᱨᱮ ᱢᱮᱱᱟᱜᱼᱟ, ᱫᱟᱨᱮ ᱨᱮ ᱪᱮᱬᱮ ᱛᱩᱠᱟᱹ ᱢᱮᱱᱟᱜᱼᱟ, ᱫᱟᱨᱮ ᱨᱮ ᱪᱮᱬᱮ ᱛᱩᱠᱟᱹ ᱢᱮᱱᱟᱜᱼᱟ᱾ ᱟᱢ ᱠᱩᱥᱤ ᱵᱟᱨᱭᱟ ᱠᱩᱠᱞᱤ ᱨᱮᱭᱟᱜ ᱛᱮᱞᱟ ᱮᱢ ᱢᱮ᱾ ᱟᱞᱮ ᱴᱷᱮᱱ ᱠᱷᱚᱱ ᱠᱳᱞᱠᱟᱛᱟ ᱛᱮ ᱫᱚ ᱥᱟᱺᱜᱤᱧ ᱜᱮᱭᱟ᱾ ᱟᱫᱚ ᱦᱚᱸᱜᱼᱚᱭ ᱡᱮᱵᱚᱱ ᱧᱮᱞ ᱠᱮᱫᱟ, ᱯᱳᱭᱞᱳ ᱨᱮ ᱢᱮᱱᱟᱜᱼᱟ ᱡᱮ ᱫᱟᱨᱮ ᱨᱮ ᱪᱮᱬᱮ ᱛᱩᱠᱟᱹ ᱢᱮᱱᱟᱜᱼᱟ᱾ ᱟᱫᱚ ᱱᱚᱰᱮ ᱫᱚ ᱱᱚᱜᱼᱚᱭ ᱡᱟᱦᱟᱸ ᱫᱟᱜᱽ ᱢᱮᱱᱟᱜᱼᱟ ᱨᱮ, ᱚᱱᱟ ᱨᱮ ᱫᱚ ᱢᱤᱫᱴᱤᱡ ᱜᱟᱸᱴ ᱟᱠᱟᱱᱟ᱾ ᱟᱫᱚ ᱱᱚᱣᱟ ᱜᱮᱵᱚᱱ ᱜᱟᱞᱚᱪ ᱜᱚᱫ ᱠᱟᱜ ᱞᱮᱜᱮ᱾ ᱱᱚᱣᱟ ᱟᱭᱟᱛ ᱨᱮ ᱛᱩᱱᱠᱷᱤ ᱞᱮᱠᱷᱟᱱ ᱧᱮᱞᱚᱜᱼᱟ ᱡᱮ ᱫᱟᱨᱮ, ᱱᱚᱜᱼᱚᱭ ᱡᱮ ᱫᱟᱨᱮ, ᱫᱟᱨᱮ ᱟᱹᱲᱟᱹ, ᱫᱟᱨᱮ ᱟᱹᱲᱟᱹ ᱥᱟᱶ ᱨᱮ, ᱱᱚᱜᱼᱚᱭ ᱛᱚᱨᱟ ᱨᱮ, ᱨᱮ ᱜᱟᱸᱴ ᱢᱤᱫ ᱠᱟᱛᱮᱫ ᱦᱩᱭ ᱟᱠᱟᱱᱟ ᱫᱟᱨᱮ ᱨᱮ᱾ ᱫᱟᱨᱮ ᱨᱮ, ᱱᱚᱣᱟ ᱨᱮ ᱠᱟᱛᱷᱟ ᱫᱚ ᱢᱤᱫᱴᱟᱝ ᱯᱟᱦᱴᱟᱭ ᱩᱫᱩᱜ ᱮᱫᱟ᱾ ᱚᱱᱟ ᱯᱟᱦᱴᱟ ᱥᱟᱶ ᱚᱱᱟ ᱛᱟᱭᱚᱢ ᱨᱮᱭᱟᱜ ᱟᱹᱲᱟᱹ ᱥᱟᱶ ᱢᱤᱫ ᱞᱮᱠᱟᱱ ᱥᱟᱹᱜᱟᱹᱭ ᱜᱟᱹᱴ ᱛᱮᱭ ᱛᱚᱞ ᱡᱚᱲᱟᱣ ᱮᱫᱟ᱾ ᱚᱱᱟᱛᱮ ᱱᱚᱰᱮ ᱨᱮ ᱫᱚ ᱢᱤᱫᱴᱟᱝ ᱜᱟᱱᱟᱴ ᱯᱟᱹᱨᱤᱥ ᱟᱹᱲᱟᱹ ᱵᱚ ᱢᱮᱛᱟᱜᱼᱟ᱾ ᱚᱱᱠᱟᱜᱮ 2 ᱨᱮ ᱢᱮᱱᱟᱜᱼᱟ, ᱟᱢ ᱠᱩᱥᱤ ᱵᱟᱨᱭᱟ ᱠᱩᱠᱞᱤ ᱨᱮᱭᱟᱜ ᱛᱮᱞᱟ ᱮᱢ ᱢᱮ᱾ ᱱᱚᱰᱮ ᱦᱚᱸ ᱱᱚᱣᱟ ᱨᱮᱱᱟᱜ ᱵᱚᱱ ᱜᱟᱞᱚᱪ ᱜᱚᱫ ᱠᱟᱜ ᱞᱮᱜᱮ᱾ ᱱᱚᱜᱼᱚᱭ ᱡᱮ ᱨᱮᱭᱟᱜ ᱱᱚᱣᱟ ᱟᱭᱟᱛ ᱨᱮ ᱱᱚᱣᱟ ᱟᱢ ᱠᱩᱥᱤ ᱵᱟᱨᱭᱟ ᱠᱩᱠᱞᱤ ᱨᱮᱭᱟᱜ ᱛᱮᱞᱟ ᱮᱢ ᱜᱚᱫ ᱠᱟᱜ ᱢᱮ᱾ ᱱᱚᱣᱟ ᱟᱭᱟᱛ ᱨᱮ ᱠᱩᱠᱞᱤ ᱟᱨ ᱛᱮᱞᱟ, ᱠᱩᱠᱞᱤ ᱟᱨ ᱛᱮᱞᱟ, ᱱᱚᱣᱟ ᱟᱹᱲᱟᱹ ᱠᱤᱱ ᱢᱩᱫᱽᱨᱮ ᱨᱮᱭᱟᱜ ᱟᱹᱲᱟᱹ ᱫᱚᱭ ᱜᱟᱹᱴ ᱢᱤᱫ ᱟᱠᱟᱫ ᱠᱤᱱ ᱛᱮ ᱟᱭᱟᱛ ᱨᱮ ᱢᱤᱫᱴᱟᱝ ᱥᱚᱜᱚᱲ ᱢᱮᱱᱛᱮ ᱮ ᱛᱮᱭᱟᱨ ᱟᱠᱟᱫᱟ᱾ ᱟᱫᱚ ᱱᱚᱣᱟ ᱨᱮᱭᱟᱜ ᱟᱹᱲᱟᱹ ᱫᱚ ᱥᱮ ᱨᱮᱭᱟᱜ ᱟᱹᱲᱟᱹ ᱨᱟᱭᱯᱟᱨ ᱞᱮᱠᱟ ᱵᱟᱨᱭᱟ ᱨᱚᱲ ᱥᱮ ᱦᱚᱲ ᱠᱤᱱ ᱮ ᱜᱟᱹᱴ ᱟᱠᱟᱫ ᱠᱤᱱᱟ᱾ ᱱᱚᱜᱼᱚᱭ ᱡᱮ ᱱᱚᱣᱟ ᱨᱮᱭᱟᱜ ᱠᱟᱛᱷᱟ ᱫᱚ ᱵᱟᱨᱭᱟ, ᱢᱟᱱᱮ ᱩᱱᱤ ᱫᱚ ᱨᱟᱭᱵᱟᱨ ᱞᱮᱠᱟᱭ ᱠᱟᱹᱢᱤ ᱠᱮᱫᱟ᱾ ᱢᱤᱫᱴᱤᱡ ᱨᱚᱲ ᱠᱤᱱᱮ ᱥᱮ ᱵᱟᱨᱭᱟ ᱨᱚᱲ ᱠᱤᱱᱮ ᱜᱟᱹᱴ ᱟᱠᱟᱫ ᱠᱤᱱᱟ᱾ ᱚᱱᱟᱛᱮ ᱱᱚᱣᱟ ᱨᱮᱭᱟᱜ ᱫᱚ ᱱᱚᱰᱮ ᱜᱟᱱᱟᱴ ᱯᱟᱹᱨᱤᱥ ᱞᱮᱠᱟᱛᱮ ᱵᱚᱱ ᱞᱮᱠᱷᱟᱭᱮᱭᱟ᱾ ᱚᱱᱠᱟᱜᱮ 3 ᱨᱮ ᱢᱮᱱᱟᱜᱼᱟ, ᱟᱞᱮ ᱴᱷᱮᱱ ᱠᱷᱚᱱ ᱠᱳᱞᱠᱟᱛᱟ ᱥᱟᱺᱜᱤᱧ ᱜᱮᱭᱟ᱾ ᱦᱚᱸᱜᱼᱚᱭ ᱡᱮ ᱟᱞᱮ ᱴᱷᱮᱱ ᱠᱷᱚᱱ ᱠᱳᱞᱠᱟᱛᱟ ᱫᱚ ᱥᱟᱺᱜᱤᱧ ᱜᱮᱭᱟ, ᱟᱨ ᱱᱚᱣᱟ ᱟᱭᱟᱛ ᱨᱮᱦᱚᱸ ᱛᱩᱱᱠᱷᱤ ᱞᱮᱠᱷᱟᱱ ᱧᱮᱞᱚᱜᱼᱟ, ᱟᱞᱮ ᱟᱨ ᱠᱳᱞᱠᱟᱛᱟ ᱢᱩᱫᱽᱨᱮ ᱥᱤᱠᱲᱤ ᱞᱮᱠᱟᱭ ᱜᱟᱹᱴ ᱟᱠᱟᱫ ᱠᱤᱱᱟ᱾ ᱱᱚᱰᱮ ᱴᱷᱮᱱ ᱠᱷᱚᱱ, ᱱᱚᱜᱼᱚᱭ ᱡᱮ ᱴᱷᱮᱱ ᱠᱷᱚᱱ, ᱱᱚᱣᱟ ᱴᱷᱮᱱ ᱠᱷᱚᱱ ᱟᱹᱲᱟᱹ ᱫᱚ, ᱚᱱᱟᱛᱮ ᱱᱚᱣᱟ ᱴᱷᱮᱱ ᱠᱷᱚᱱ ᱟᱹᱲᱟᱹ ᱫᱚ ᱜᱟᱱᱟᱴ ᱯᱟᱹᱨᱤᱥ ᱟᱹᱲᱟᱹ ᱠᱟᱱᱟ᱾ ᱢᱟ ᱛᱟᱦᱞᱮ, ᱟᱥᱟᱭᱮᱫᱟᱹᱧ ᱱᱟᱯᱟᱭ ᱛᱮᱜᱮᱧ ᱥᱮᱬᱟ ᱦᱚᱪᱚ ᱠᱮᱫ ᱵᱚᱱ ᱛᱟᱵᱚᱱᱟ᱾ ᱡᱩᱫᱤ ᱱᱚᱣᱟ ᱵᱷᱤᱰᱤᱭᱳ ᱧᱮᱞ ᱠᱟᱛᱮ ᱱᱟᱯᱟᱭ ᱵᱚᱱ ᱵᱩᱡᱽ ᱠᱮᱫᱟ, ᱮᱱᱠᱷᱟᱱ ᱤᱧᱟᱹᱜ ᱪᱮᱱᱮᱞ ᱥᱟᱵᱥᱠᱨᱟᱭᱤᱵ ᱠᱟᱛᱤᱧ ᱛᱟᱵᱚᱱ ᱯᱮ, ᱤᱱᱟᱹᱠᱷᱟᱱ ᱟᱨᱚ ᱱᱚᱝᱠᱟᱱ ᱱᱟᱣᱟ ᱱᱟᱣᱟ ᱵᱷᱤᱰᱤᱭᱳ ᱟᱯᱮ ᱴᱷᱮᱱ ᱞᱚᱜᱚᱱ ᱢᱟᱪᱷᱟ ᱥᱮᱴᱮᱨᱚᱜᱼᱟ᱾ ᱱᱚᱝᱠᱟ ᱜᱮ ᱥᱟᱯᱳᱨᱴ ᱮᱢᱟᱹᱧ ᱛᱟᱵᱚᱱ ᱯᱮ, ᱤᱧ ᱦᱚᱸ ᱱᱚᱝᱠᱟ ᱜᱮ ᱵᱷᱤᱰᱤᱭᱳᱧ ᱟᱲᱟᱜ ᱤᱫᱤ ᱛᱟᱵᱚᱱᱟ᱾ ᱢᱟ ᱛᱚᱵᱮ, ᱵᱷᱤᱰᱤᱭᱳ ᱵᱚᱱ ᱠᱩᱥᱤᱭᱟᱜ ᱠᱷᱟᱱ ᱢᱩᱪᱟᱹᱫ ᱨᱮ ᱞᱟᱭᱤᱠ, ᱥᱮᱭᱟᱨ, ᱠᱚᱢᱮᱱᱴ ᱠᱟᱛᱟᱵᱚᱱ ᱯᱮ᱾ ᱢᱩᱪᱟᱹᱫ ᱨᱮ ᱡᱚᱦᱟᱨ᱾